ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱧᱮᱞᱟ ᱥᱤᱧᱚᱛ ᱨᱤᱱ ᱟᱹᱫᱤᱵᱟᱹᱥᱤ ᱠᱚᱣᱟᱜ ᱮᱱᱮᱢ ᱥᱮ ᱩᱯᱨᱩᱢ᱾ ᱟᱨ ᱱᱚᱣᱟ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱯᱮᱭᱟ ᱟᱹᱫᱤᱵᱟᱹᱥᱤ ᱢᱮᱱᱟᱜ ᱠᱚᱣᱟ ᱦᱟᱸᱜ, ᱩᱱᱠᱩᱣᱟᱜ ᱮᱱᱮᱢ ᱥᱮ ᱩᱯᱨᱩᱢ ᱜᱤᱧ ᱞᱟᱹᱭ ᱟᱸᱡᱚᱢ ᱟᱵᱚᱱᱟ᱾ ᱩᱱᱠᱩ ᱠᱚᱫᱚ ᱠᱚ ᱦᱩᱭᱩᱜ ᱠᱟᱱᱟ ᱠᱚᱨᱢᱟᱹᱞᱤ ᱟᱹᱫᱤᱵᱟᱹᱥᱤ, ᱠᱟᱢᱟᱨ ᱟᱹᱫᱤᱵᱟᱹᱥᱤ ᱟᱨ ᱠᱤᱥᱟᱹᱱ ᱟᱹᱫᱤᱵᱟᱹᱥᱤ᱾ ᱟᱨ ᱱᱚᱰᱮ ᱫᱚ ᱦᱟᱸᱜ UGC NET SET ᱟᱨ JSSC other exam Santal subject ᱨᱮ ᱠᱩᱠᱞᱤ ᱠᱚ ᱦᱤᱡᱩᱜ ᱞᱮᱠᱟᱱᱟᱜ, ᱞᱟᱹᱱᱟᱹᱭ ᱠᱚᱵᱚᱱ ᱮᱢ ᱫᱟᱲᱮᱭᱟᱜ ᱞᱮᱠᱟᱱᱟᱜ ᱱᱚᱰᱮ ᱫᱚᱵᱚᱱ ᱯᱟᱲᱦᱟᱣᱟ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱱᱩᱠᱩ ᱯᱮᱭᱟ ᱟᱹᱫᱤᱵᱟᱹᱥᱤ ᱤᱫᱤ ᱠᱟᱛᱮᱫ ᱛᱮᱦᱮᱧ ᱫᱚᱵᱚᱱ ᱵᱟᱲᱟᱭᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱫᱮᱞᱟ ᱛᱟᱦᱞᱮ ᱛᱮᱦᱮᱧᱟᱜ ᱵᱷᱤᱰᱤᱭᱳ ᱫᱚᱵᱚᱱ ᱧᱮᱞᱟ ᱥᱤᱧᱚᱛ ᱨᱤᱱ ᱟᱹᱫᱤᱵᱟᱹᱥᱤ᱾ ᱟᱨ ᱟᱹᱫᱤᱵᱟᱹᱥᱤ ᱵᱷᱤᱛᱨᱤ ᱠᱷᱚᱱ ᱛᱮᱦᱮᱧ ᱫᱚ ᱯᱮᱭᱟ ᱟᱹᱫᱤᱵᱟᱹᱥᱤᱧ ᱟᱹᱜᱩ ᱟᱠᱟᱫ ᱠᱚᱣᱟ᱾ ᱩᱱᱠᱩ ᱠᱚᱫᱚ ᱠᱚ ᱦᱩᱭᱩᱜ ᱠᱟᱱᱟ ᱠᱚᱨᱢᱟᱹᱞᱤ ᱟᱹᱫᱤᱵᱟᱹᱥᱤ ᱟᱨ ᱠᱟᱢᱟᱨ ᱟᱹᱫᱤᱵᱟᱹᱥᱤ ᱟᱨ ᱠᱤᱥᱟᱱ ᱟᱹᱫᱤᱵᱟᱹᱥᱤ ᱤᱫᱤ ᱠᱟᱛᱮᱫ ᱜᱮ ᱛᱮᱦᱮᱧ ᱫᱚ ᱵᱚᱱ ᱵᱟᱲᱟᱭᱟ᱾ ᱫᱮᱞᱟ ᱛᱟᱦᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱠᱚᱨᱢᱟᱹᱞᱤ ᱟᱹᱫᱤᱵᱟᱹᱥᱤ ᱵᱟᱵᱚᱫ ᱛᱮ ᱵᱚᱱ ᱧᱮᱞᱟ᱾ ᱠᱚᱨᱢᱟᱹᱞᱤ ᱟᱹᱫᱤᱵᱟᱹᱥᱤ ᱫᱚ ᱡᱷᱟᱲᱠᱷᱚᱸᱰ ᱯᱚᱱᱚᱛ ᱨᱮ ᱠᱚᱢ ᱦᱚᱲ ᱮᱞᱟᱜ ᱟᱹᱫᱤᱵᱟᱹᱥᱤ ᱠᱟᱱᱟ ᱠᱚ᱾ ᱱᱩᱠᱩ ᱫᱚ ᱦᱟᱡᱟᱨᱤᱵᱟᱜᱽ, ᱨᱟᱸᱪᱤ, ᱥᱤᱝᱵᱷᱩᱢ, ᱫᱷᱟᱱᱵᱟᱫᱽ ᱦᱚᱱᱚᱛ ᱨᱮᱠᱚ ᱛᱟᱦᱮᱱᱟ᱾ ᱠᱚᱨᱢᱟᱹᱞᱤ ᱫᱚ ᱥᱟᱱᱛᱟᱲ ᱟᱹᱫᱤᱵᱟᱹᱥᱤ ᱠᱚᱣᱟᱜ ᱢᱤᱫ ᱦᱟᱹᱴᱤᱧ ᱞᱮᱠᱟᱛᱮ ᱵᱩᱡᱷᱟᱹᱣ ᱟᱠᱟᱱᱟ᱾ ᱱᱩᱠᱩᱣᱟᱜ ᱯᱟᱹᱨᱤᱥ ᱫᱚ ᱛᱤᱨᱠᱤ, ᱥᱟᱢᱚᱛᱣᱟᱫ, ᱠᱟᱛᱷᱩᱣᱟᱣᱟᱫ ᱮᱢᱟᱱ᱾ ᱱᱩᱠᱩᱣᱟᱜ ᱠᱟᱹᱢᱤ ᱫᱚ ᱦᱩᱭᱩᱜ ᱠᱟᱱᱟ ᱪᱟᱥᱵᱟᱥ ᱟᱨ ᱵᱮᱱᱟᱣ ᱟᱠᱟᱫ ᱡᱤᱱᱤᱥ ᱟᱨ ᱦᱟᱹᱛᱭᱟᱹᱨ ᱛᱮᱭᱟᱨ᱾ ᱱᱩᱠᱩᱣᱟᱜ ᱢᱩᱞ ᱠᱟᱹᱢᱤ ᱫᱚ ᱞᱟᱛᱟᱨ ᱨᱮ ᱮᱢ ᱟᱠᱟᱱ ᱡᱤᱱᱤᱥ ᱠᱚ ᱵᱮᱱᱟᱣ ᱟᱨ ᱵᱮᱯᱟᱨ ᱠᱟᱱᱟ᱾ ᱠᱚᱨᱢᱟᱞᱤ ᱟᱹᱫᱤᱵᱟᱹᱥᱤ ᱠᱚᱣᱟᱜ ᱡᱤᱣᱤᱵᱚᱱ ᱫᱚ ᱟᱹᱫᱤᱵᱟᱹᱥᱤ ᱠᱚᱢ ᱩᱥᱩᱞ ᱠᱟᱹᱢᱤ ᱦᱚᱨᱟ ᱛᱮ ᱪᱟᱞᱟᱜ ᱠᱟᱱᱟ᱾ ᱠᱚᱨᱢᱟᱞᱤ ᱫᱚ ᱢᱤᱫ ᱯᱨᱚᱠᱩᱛᱤᱵᱟᱫᱤ ᱠᱟᱱᱟᱭ᱾ ᱱᱤᱛᱚᱜ ᱱᱩᱠᱩ ᱫᱚ ᱦᱤᱱᱫᱩ ᱵᱚᱸᱜᱟ ᱵᱩᱨᱩ ᱥᱮ ᱫᱮᱵᱟ ᱫᱮᱵᱤ ᱠᱚ ᱵᱚᱸᱜᱟ ᱟᱠᱚᱣᱟ᱾ ᱠᱚᱨᱢᱟᱞᱤ ᱥᱟᱶᱛᱟ ᱨᱮ ᱫᱷᱚᱨᱚᱢ ᱟᱨ ᱥᱮᱸᱫᱽᱨᱟ ᱠᱟᱹᱢᱤ ᱠᱚ ᱯᱟᱦᱟᱱ ᱟᱨ ᱵᱟᱝᱠᱷᱟᱱ ᱞᱟᱭᱟ ᱛᱮ ᱦᱩᱭᱩᱜᱼᱟ᱾ ᱛᱟᱦᱚᱞᱮ ᱱᱤᱛᱚᱜ ᱫᱚᱵᱚᱱ ᱵᱟᱰᱟᱭ ᱠᱚᱣᱟ ᱠᱚᱨᱢᱟᱞᱤ ᱟᱹᱫᱤᱵᱟᱹᱥᱤ ᱫᱚ ᱚᱠᱟ ᱨᱮᱠᱚ ᱛᱟᱦᱮᱱᱟ᱾ ᱠᱚᱨᱢᱟᱞᱤ ᱟᱹᱫᱤᱵᱟᱹᱥᱤ ᱫᱚ ᱡᱷᱟᱲᱠᱷᱚᱸᱰ ᱯᱚᱱᱚᱛ ᱨᱮᱠᱚ ᱛᱟᱦᱮᱱᱟ᱾ ᱟᱨ ᱱᱩᱠᱩ ᱫᱚ ᱦᱟᱡᱟᱨᱤᱵᱟᱜᱽ, ᱨᱟᱸᱪᱤ, ᱥᱤᱝᱵᱷᱩᱢ, ᱫᱷᱟᱱᱵᱟᱫᱽ ᱦᱚᱱᱚᱛ ᱢᱮᱱᱫᱚ ᱰᱤᱥᱴᱨᱤᱠᱴ ᱨᱮᱠᱚ ᱛᱟᱦᱮᱱᱟ᱾ ᱟᱨ ᱠᱚᱨᱢᱟᱞᱤ ᱟᱹᱫᱤᱵᱟᱹᱥᱤ ᱫᱚ ᱥᱟᱱᱛᱟᱲ ᱟᱹᱫᱤᱵᱟᱹᱥᱤ ᱠᱚᱣᱟᱜ ᱜᱮ ᱢᱤᱫ ᱦᱟᱹᱴᱤᱧ ᱠᱟᱱᱟ᱾ ᱛᱟᱯᱚᱨᱮ ᱱᱩᱠᱩᱣᱟᱜ ᱯᱟᱹᱨᱤᱥ ᱫᱚ ᱛᱤᱨᱠᱤ, ᱥᱟᱢᱟᱛᱣᱟᱫ, ᱠᱟᱛᱷᱩᱣᱟᱵᱟᱫ ᱮᱢᱟᱱ᱾ ᱱᱩᱠᱩᱣᱟᱜ ᱠᱟᱹᱢᱤ ᱫᱚ ᱦᱩᱭᱩᱜ ᱠᱟᱱᱟ ᱪᱟᱥᱵᱟᱥ ᱟᱨ ᱵᱮᱱᱟᱣ ᱟᱠᱟᱫ ᱡᱤᱱᱤᱥ ᱠᱚᱨᱮ, ᱦᱟᱹᱛᱭᱟᱹᱨ ᱠᱚᱨᱮᱱᱟᱜ ᱛᱮᱭᱟᱨ᱾ ᱟᱨ ᱱᱩᱠᱩ ᱫᱚ ᱢᱩᱞ ᱠᱟᱹᱢᱤ ᱛᱟᱠᱚ ᱦᱩᱭᱩᱜ ᱠᱟᱱᱟ, ᱱᱩᱠᱩᱣᱟᱜ ᱢᱩᱞ ᱠᱟᱹᱢᱤ ᱫᱚ ᱦᱩᱭᱩᱜ ᱠᱟᱱ ᱛᱟᱠᱚᱣᱟ ᱞᱟᱛᱟᱨ ᱨᱮ ᱚᱞ ᱟᱠᱟᱱ ᱡᱤᱱᱤᱥ ᱠᱚ ᱵᱮᱱᱟᱣ ᱟᱨ ᱵᱮᱯᱟᱨ᱾ ᱵᱮᱱᱟᱣ ᱟᱨ ᱵᱮᱯᱟᱨ ᱢᱮᱱᱫᱚ ᱟᱹᱠᱷᱨᱤᱧ᱾ ᱠᱚᱨᱢᱟᱞᱤ ᱟᱹᱫᱤᱵᱟᱹᱥᱤ ᱠᱚᱣᱟᱜ ᱡᱤᱣᱤ ᱵᱚᱱ ᱫᱚ ᱟᱹᱫᱤᱵᱟᱹᱥᱤ ᱠᱚᱢ ᱩᱥᱩᱞ ᱠᱟᱹᱢᱤ ᱦᱚᱨᱟᱛᱮ ᱪᱟᱞᱟᱜ ᱠᱟᱱᱟ᱾ ᱠᱚᱨᱢᱟᱞᱤ ᱫᱚ ᱢᱤᱫ ᱯᱨᱚᱠᱩᱛᱤᱵᱟᱫᱤ ᱠᱟᱱᱟᱭ᱾ ᱱᱩᱠᱩ ᱫᱚ ᱟᱵᱚ ᱞᱮᱠᱟ, ᱢᱟᱱᱮ ᱥᱟᱱᱛᱟᱲ ᱟᱹᱫᱤᱵᱟᱹᱥᱤ ᱠᱚ ᱞᱮᱠᱟ, ᱯᱨᱚᱠᱨᱤᱛᱤᱵᱟᱫᱤ ᱠᱚ ᱵᱚᱸᱜᱟ ᱵᱩᱨᱩᱭᱟ ᱥᱮᱠᱚ ᱢᱟᱱᱟᱣᱟ᱾ ᱱᱤᱛᱚᱜ ᱫᱚ ᱱᱩᱠᱩ ᱫᱚ ᱦᱤᱱᱫᱩ ᱵᱚᱸᱜᱟ ᱵᱩᱨᱩ ᱢᱮᱱᱫᱚ ᱫᱮᱵᱟ ᱫᱮᱵᱤ ᱠᱚ ᱵᱚᱸᱜᱟ ᱟᱠᱚᱣᱟ᱾ ᱠᱚᱨᱢᱟᱹᱞᱤ ᱥᱟᱶᱛᱟ ᱨᱮ ᱫᱷᱚᱨᱚᱢ ᱟᱨ ᱥᱮᱸᱫᱽᱨᱟ ᱠᱟᱹᱢᱤ ᱫᱚ ᱯᱟᱦᱟᱱ ᱟᱨ ᱵᱟᱝ ᱞᱟᱭᱟ ᱛᱮ ᱦᱩᱭᱩᱜᱼᱟ᱾ ᱛᱟᱦᱞᱮ ᱠᱚᱨᱢᱟᱹᱞᱤ ᱥᱟᱶᱛᱟ ᱨᱮ ᱫᱷᱚᱨᱚᱢ ᱟᱨ ᱥᱮᱸᱫᱽᱨᱟ ᱠᱟᱹᱢᱤ ᱫᱚ ᱚᱠᱚᱭ ᱟᱫᱮᱥ ᱞᱮᱠᱷᱟᱱ ᱦᱩᱭᱩᱜᱼᱟ? ᱯᱟᱦᱟᱱ ᱟᱨ ᱵᱟᱝᱠᱷᱟᱱ ᱫᱚ ᱞᱟᱭᱟ ᱛᱮ ᱦᱩᱭᱩᱜᱼᱟ᱾ ᱠᱟᱨᱢᱟᱹᱞᱤ ᱥᱟᱶᱛᱟ ᱨᱮ ᱫᱷᱚᱨᱚᱢ ᱟᱨ ᱥᱮᱸᱫᱽᱨᱟ ᱠᱟᱹᱢᱤ ᱫᱚ ᱯᱚᱦᱟᱱ ᱟᱨ ᱵᱟᱝ ᱞᱟᱭᱟ ᱦᱚᱛᱮᱛᱮ ᱦᱩᱭᱩᱜᱼᱟ᱾ ᱞᱟᱭᱟ ᱟᱨ ᱯᱚᱦᱟᱱ ᱫᱚ ᱟᱠᱚᱣᱟᱜ ᱡᱟᱱᱟᱢ ᱟᱲᱟᱝ ᱠᱟᱱᱟ᱾ ᱞᱟᱭᱟ ᱟᱨ ᱯᱚᱦᱟᱱ ᱫᱚ ᱟᱠᱚᱣᱟᱜ ᱡᱟᱱᱟᱢ ᱟᱲᱟᱝ ᱠᱟᱱᱟ᱾ ᱠᱚᱨᱢᱟᱹᱞᱤ ᱨᱮᱱ ᱟᱹᱫᱤᱵᱟᱹᱥᱤ ᱠᱚ ᱴᱚᱱᱟ ᱟᱨ ᱴᱚᱱᱠᱟ, ᱴᱚᱱᱟ ᱟᱨ ᱴᱚᱱᱠᱟ ᱢᱟᱱᱛᱟᱨ ᱥᱮᱪᱮᱫ ᱨᱮᱠᱚ ᱫᱷᱚᱨᱢᱚ ᱪᱮᱛᱟᱱ ᱨᱮ ᱯᱟᱹᱛᱭᱟᱹᱣ ᱢᱮᱱᱟᱜᱼᱟ᱾ ᱡᱟᱦᱟᱸᱭ ᱦᱚᱲᱟᱜ ᱵᱚᱦᱚᱜ ᱥᱮ ᱜᱷᱚᱴᱚᱱ ᱨᱮ ᱥᱮ ᱥᱮᱨᱮᱧ ᱨᱮ ᱵᱚᱸᱜᱟ ᱵᱩᱨᱩ ᱫᱚᱦᱚ ᱟᱨ ᱫᱮᱣ ᱫᱮᱵᱤ ᱠᱚᱭ ᱢᱟᱱᱟᱣ ᱠᱚᱣᱟᱭ᱾ ᱩᱱᱠᱩ ᱫᱚ ᱩᱱᱠᱩ ᱴᱷᱮᱱ ᱠᱷᱚᱱ ᱢᱟᱱᱚᱵᱚᱛᱤ ᱜᱮ ᱞᱟᱹᱭᱟᱭ᱾ ᱫᱮᱵ ᱫᱮᱵᱤ ᱠᱚᱣᱟᱜ ᱢᱚᱱᱮ ᱟᱸᱡᱚᱢ ᱞᱟᱹᱜᱤᱫ ᱛᱮ ᱱᱚᱣᱟ ᱠᱚ ᱵᱚᱸᱜᱟ ᱵᱩᱨᱩ ᱠᱚ ᱮᱢ ᱠᱚᱣᱟ᱾ ᱥᱟᱨᱦᱩᱞ, ᱠᱟᱨᱢᱟ, ᱥᱚᱨᱦᱟᱭ, ᱡᱚᱦᱟᱨ ᱛᱮᱠᱚ ᱢᱟᱱᱟᱣᱟ᱾ ᱱᱩᱠᱩᱣᱟᱜ ᱱᱤᱡᱮᱨᱟᱜ ᱡᱟᱹᱛᱤ ᱯᱚᱧᱪᱟᱭᱮᱛ ᱫᱚ ᱟᱹᱛᱩ ᱨᱮᱜᱮ ᱢᱮᱱᱟᱜᱼᱟ᱾ ᱛᱟᱦᱞᱮ ᱱᱩᱠᱩᱣᱟᱜ ᱱᱤᱡᱮᱨᱟᱜ ᱡᱟᱹᱛᱤ ᱯᱚᱧᱪᱟᱭᱮᱛ ᱫᱚ ᱪᱮᱫ, ᱚᱠᱟᱨᱮ ᱢᱮᱱᱟᱜᱼᱟ? ᱟᱹᱛᱩ ᱨᱮᱜᱮ ᱢᱮᱱᱟᱜᱼᱟ᱾ ᱟᱹᱛᱩ ᱴᱚᱴᱷᱟ ᱨᱮ ᱢᱤᱫ ᱢᱩᱬᱩᱫ ᱥᱟᱥᱚᱱᱤᱠ ᱟᱨ ᱥᱟᱥᱚᱱ ᱪᱟᱪᱞᱟᱣ ᱦᱟᱹᱴᱤᱧ ᱫᱚ ᱯᱚᱧᱪᱟᱭᱮᱛ ᱠᱟᱱᱟ᱾ ᱠᱚᱨᱢᱟᱞᱤ ᱨᱮᱭᱟᱜ ᱫᱷᱚᱨᱚᱢ ᱴᱷᱟᱶ ᱫᱚ ᱥᱟᱨᱱᱟ ᱠᱚ ᱢᱮᱛᱟᱜᱟᱜᱼᱟ᱾ ᱡᱷᱟᱲᱠᱷᱚᱸᱰ ᱟᱹᱫᱤᱵᱟᱹᱥᱤ ᱠᱚᱣᱟᱜ ᱫᱷᱚᱨᱚᱢ ᱫᱚ ᱥᱟᱨᱱᱟ ᱠᱟᱱᱟ᱾ ᱥᱟᱱᱛᱟᱲ ᱯᱟᱹᱨᱥᱤ ᱛᱮ ᱥᱟᱨ ᱨᱮᱭᱟᱜ ᱢᱮᱱᱮᱛ ᱫᱚ ᱦᱩᱭᱩᱜ ᱠᱟᱱᱟ ᱩᱜᱽᱞᱤ ᱟᱨ ᱟᱹᱫᱤᱵᱟᱹᱥᱤ ᱠᱚᱣᱟᱜ ᱢᱩᱬᱩᱫ ᱥᱟᱯᱟᱵ ᱫᱚ ᱟᱜᱼᱥᱟᱨ ᱠᱟᱱᱟ᱾ ᱡᱚᱛᱚ ᱫᱷᱚᱨᱚᱢ ᱨᱮᱜᱮ ᱟᱹᱨᱤᱪᱟᱹᱞᱤ ᱨᱮᱭᱟᱜ ᱵᱷᱮᱜᱟᱨ ᱦᱩᱭᱩᱜᱼᱟ᱾ ᱚᱱᱟᱛᱮ ᱟᱹᱫᱤᱵᱟᱹᱥᱤ ᱠᱚᱣᱟᱜ ᱫᱷᱚᱨᱚᱢ ᱫᱚ ᱥᱟᱨᱱᱟ ᱠᱚ ᱢᱮᱛᱟᱜᱟᱜ ᱠᱟᱱᱟ᱾ ᱥᱤᱧᱚᱛᱤᱭᱟᱹ ᱥᱚᱝᱵᱤᱫᱷᱟᱱ ᱨᱮ 366 B 25 ᱟᱹᱫᱤᱵᱟᱹᱥᱤ ᱠᱚᱣᱟᱜ ᱛᱟᱹᱞᱠᱷᱟᱹ ᱫᱚ ᱦᱩᱭᱩᱜ ᱠᱟᱱᱟ ᱴᱷᱟᱶ ᱥᱟᱹᱦᱤᱡ ᱵᱷᱮᱜᱟᱨ ᱟᱹᱨᱤᱪᱟᱹᱞᱤ, ᱚᱛᱱᱟᱹᱨᱤ ᱨᱩᱯ ᱟᱨ ᱥᱟᱥᱚᱱ ᱪᱟᱪᱞᱟᱣ ᱨᱮ ᱦᱟᱹᱴᱤᱧ ᱟᱠᱟᱱᱟ᱾ ᱟᱹᱫᱤᱵᱟᱹᱥᱤ ᱠᱚᱫᱚ ᱥᱤᱧᱚᱛ ᱫᱤᱥᱚᱢ ᱨᱮᱱ 8.2 ᱥᱟᱭᱦᱤᱛ ᱦᱚᱲ ᱠᱟᱱᱟ ᱠᱚ᱾ ᱱᱩᱠᱩ ᱫᱚ ᱟᱭᱢᱟ ᱥᱟᱭ ᱥᱮᱨᱢᱟ ᱠᱷᱚᱱ ᱱᱩᱠᱩᱣᱟᱜ ᱡᱤᱭᱚᱱ, ᱫᱷᱚᱨᱚᱢ ᱟᱨ ᱟᱹᱨᱤᱪᱟᱹᱞᱤ ᱟᱨ ᱫᱷᱚᱨᱚᱢ ᱛᱮᱠᱚ ᱟᱯᱱᱟᱨ ᱟᱠᱟᱱᱟ᱾ ᱛᱟᱦᱞᱮ ᱱᱚᱰᱮ ᱟᱵᱚᱱ ᱵᱟᱰᱟᱭ ᱠᱮᱜᱼᱟ, ᱡᱟᱦᱟᱸ ᱱᱩᱠᱩ ᱠᱚᱨᱢᱟᱞᱤ ᱟᱹᱫᱤᱵᱟᱹᱥᱤ ᱫᱚ ᱟᱹᱛᱩ ᱴᱚᱴᱷᱟ ᱨᱮ ᱢᱩᱬᱩᱫ ᱥᱟᱥᱚᱱᱤᱭᱟᱹ ᱟᱨ ᱥᱟᱥᱚᱱ ᱪᱟᱪᱞᱟᱣ ᱦᱟᱹᱴᱤᱧ ᱫᱚ ᱯᱚᱧᱪᱟᱭᱮᱛ ᱨᱮᱜᱮ ᱦᱩᱭᱩᱜᱼᱟ᱾ ᱠᱚᱨᱢᱟᱞᱤ ᱨᱮᱭᱟᱜ ᱫᱷᱚᱨᱚᱢ ᱴᱷᱟᱶ ᱫᱚ ᱦᱩᱭᱩᱜ ᱠᱟᱱᱟ ᱥᱟᱨᱱᱟ ᱠᱚ ᱢᱮᱛᱟᱜᱼᱟ᱾ ᱛᱟᱦᱞᱮ ᱫᱷᱚᱨᱚᱢ ᱴᱷᱟᱶ, ᱠᱚᱨᱢᱟᱞᱤ ᱟᱹᱫᱤᱵᱟᱹᱥᱤ ᱠᱚᱣᱟᱜ ᱫᱷᱚᱨᱚᱢ ᱴᱷᱟᱶ ᱫᱚ ᱚᱠᱟᱨᱮ? ᱥᱟᱨᱱᱟ᱾ ᱟᱨ ᱡᱷᱟᱲᱠᱷᱚᱸᱰ ᱟᱹᱫᱤᱵᱟᱹᱥᱤ ᱠᱚᱣᱟᱜ ᱫᱷᱚᱨᱚᱢ ᱫᱚ ᱥᱟᱨᱱᱟ ᱠᱟᱱᱟ᱾ ᱛᱟᱦᱞᱮ ᱡᱷᱟᱲᱠᱷᱚᱸᱰ ᱟᱹᱫᱤᱵᱟᱹᱥᱤ ᱠᱚᱣᱟᱜ ᱫᱷᱚᱨᱚᱢ ᱫᱚ ᱪᱮᱫ ᱠᱟᱱᱟ? ᱥᱟᱨᱱᱟ ᱠᱟᱱᱟ᱾ ᱥᱟᱱᱛᱟᱲ ᱯᱟᱹᱨᱥᱤ ᱛᱮ ᱥᱟᱨ ᱨᱮᱭᱟᱜ ᱢᱮᱱᱮᱛ ᱫᱚ ᱩᱜᱽᱞᱤ ᱟᱨ ᱟᱹᱫᱤᱵᱟᱹᱥᱤ ᱠᱚᱣᱟᱜ ᱢᱩᱬᱩᱫ ᱥᱟᱯᱟᱵ ᱫᱚ ᱟᱜᱼᱥᱟᱨ ᱠᱟᱱᱟ᱾ ᱡᱚᱛᱚ ᱫᱷᱚᱨᱚᱢ ᱨᱮᱜᱮ ᱟᱹᱨᱤᱪᱟᱹᱞᱤ ᱨᱮᱭᱟᱜ ᱵᱷᱮᱜᱟᱨ ᱦᱩᱭᱩᱜᱼᱟ᱾ ᱛᱟᱦᱞᱮ ᱟᱨ ᱚᱱᱟ ᱫᱚ ᱥᱟᱨᱱᱟ ᱫᱷᱚᱨᱚᱢ ᱠᱚ ᱢᱟᱱᱟᱣᱮᱫᱼᱟ, ᱠᱤᱱᱛᱩ ᱵᱮᱵᱷᱟᱨ ᱞᱮᱠᱟ ᱛᱮᱫᱚ ᱱᱟᱥᱮ ᱱᱟᱥᱮ ᱜᱮ ᱵᱷᱮᱜᱟᱨᱟ᱾ ᱚᱱᱟᱛᱮ ᱟᱹᱫᱤᱵᱟᱹᱥᱤ ᱠᱚᱣᱟᱜ ᱫᱷᱚᱨᱚᱢ ᱫᱚ ᱥᱟᱨᱱᱟ ᱠᱚ ᱢᱮᱛᱟᱜᱟᱜᱼᱟ᱾ ᱛᱟᱦᱞᱮ ᱟᱹᱫᱤᱵᱟᱹᱥᱤ ᱠᱚᱣᱟᱜ ᱫᱷᱚᱨᱚᱢ ᱫᱚ ᱪᱮᱫ ᱠᱟᱱᱟ? ᱥᱟᱨᱱᱟ ᱠᱚ ᱢᱮᱛᱟᱜᱟᱜᱼᱟ᱾ ᱛᱟᱦᱞᱮ ᱟᱹᱫᱤᱵᱟᱹᱥᱤ ᱠᱚᱣᱟᱜ ᱫᱷᱚᱨᱚᱢ ᱫᱚ ᱪᱮᱫ ᱠᱟᱱᱟ? ᱥᱟᱨᱱᱟ ᱠᱟᱱᱟ᱾ ᱥᱤᱧᱚᱛ ᱥᱚᱝᱵᱤᱫᱷᱟᱱ ᱨᱮᱱᱟᱜ 366 ᱵᱤ 25 ᱟᱹᱫᱤᱵᱟᱹᱥᱤ ᱠᱚᱣᱟᱜ ᱛᱟᱹᱞᱠᱷᱟᱹ ᱫᱚ ᱦᱩᱭᱩᱜᱼᱟ, ᱡᱟᱦᱟᱸ ᱦᱟᱸᱜ ᱱᱤᱛᱚᱜ 6 ᱫᱷᱟᱹᱵᱤᱡ, ᱢᱮᱱᱫᱚ 6 ᱫᱷᱟᱹᱵᱤᱡ ᱦᱟᱸᱜ ᱫᱷᱚᱨᱚᱢ ᱮᱢ ᱟᱠᱟᱱᱟ᱾ ᱚᱱᱟ ᱫᱷᱚᱨᱚᱢ ᱠᱚᱫᱚ ᱦᱩᱭᱩᱜ ᱠᱟᱱᱟ ᱦᱤᱱᱫᱩ, ᱢᱩᱥᱞᱤᱢ, ᱠᱷᱨᱤᱥᱴᱟᱱ, ᱡᱳᱭᱱᱚ, ᱥᱤᱠᱷ, ᱟᱨ ᱢᱤᱫᱴᱤᱡ ᱦᱩᱭᱩᱜ ᱠᱟᱱᱟ, ᱱᱚᱜᱼᱚ ᱱᱟ ᱫᱷᱚᱨᱚᱢ ᱠᱚ ᱦᱟᱸᱜ ᱢᱮᱱᱟᱜ ᱫᱚ᱾ ᱟᱨ ᱱᱚᱣᱟ ᱫᱷᱚᱨᱚᱢ ᱠᱷᱚᱱ ᱟᱵᱚᱣᱟᱜ ᱦᱟᱸᱜ ᱮᱭᱟᱭ ᱚᱲᱟᱜ ᱨᱮ ᱢᱤᱫᱴᱤᱡ ᱥᱟᱨᱱᱟ ᱫᱷᱚᱨᱚᱢ ᱢᱤᱫᱴᱮᱱ ᱥᱚᱝᱵᱤᱫᱷᱟᱱ ᱨᱮ ᱡᱟᱦᱟᱸ ᱚᱞ ᱟᱠᱟᱱᱟ, 366 ᱵᱤ 25 ᱟᱹᱫᱤᱵᱟᱹᱥᱤ ᱠᱚᱣᱟᱜ ᱛᱟᱹᱞᱠᱷᱟᱹ ᱠᱚ ᱦᱩᱭᱩᱜ ᱠᱟᱱᱟ ᱴᱷᱟᱹᱣᱠᱟᱹ ᱥᱟᱺᱦᱤᱡ ᱵᱷᱮᱜᱟᱨ ᱟᱹᱨᱤᱪᱟᱹᱞᱤ ᱟᱨ ᱚᱛᱱᱟᱦᱟᱹᱨᱤ ᱨᱩᱯ ᱢᱮᱱᱫᱚ, ᱚᱛᱱᱟᱦᱟᱹᱨᱤ ᱨᱩᱯ ᱢᱮᱱᱫᱚ ᱴᱷᱟᱹᱣᱠᱟᱹ ᱥᱟᱺᱦᱤᱡ ᱠᱚ ᱵᱟᱰᱟᱭᱚᱜ ᱠᱟᱱᱟ ᱟᱹᱫᱤᱵᱟᱹᱥᱤ ᱫᱚ, ᱟᱨ ᱵᱷᱮᱜᱟᱨ ᱟᱹᱨᱤᱪᱟᱹᱞᱤ ᱛᱟᱠᱚ ᱢᱮᱱᱟᱜᱼᱟ, ᱟᱨ ᱚᱛᱱᱟᱦᱟᱹᱨᱤ ᱢᱟᱱᱮ ᱵᱷᱳᱣᱜᱳᱞᱤᱠᱚ ᱥᱮ ᱡᱤᱭᱳᱜᱨᱟᱯᱷᱤ ᱛᱟᱠᱚᱣᱟᱜ ᱟᱠᱚᱣᱟᱜ ᱡᱟᱦᱟᱸ ᱢᱮᱱᱟᱜᱼᱟ, ᱟᱨ ᱥᱟᱥᱚᱱ ᱪᱟᱪᱞᱟᱣ ᱢᱟᱱᱮ ᱥᱟᱥᱚᱱ ᱪᱟᱪᱞᱟᱣ, ᱥᱟᱥᱚᱱ ᱵᱮᱵᱚᱥᱛᱷᱟ ᱦᱟᱹᱴᱤᱧ ᱟᱠᱟᱱ ᱛᱟᱠᱚᱣᱟ᱾ ᱚᱱᱟ ᱞᱟᱹᱜᱤᱫ ᱟᱹᱫᱤᱵᱟᱹᱥᱤ ᱠᱚᱫᱚ ᱥᱤᱧᱚᱛ ᱫᱤᱥᱚᱢ ᱨᱮ 8.2 ᱥᱟᱭᱦᱤᱛ ᱦᱚᱲ ᱠᱟᱱᱟ ᱠᱚ᱾ ᱱᱩᱠᱩ ᱟᱭᱢᱟ ᱥᱟᱭ ᱥᱮᱨᱢᱟ ᱠᱷᱚᱱ ᱱᱩᱠᱩᱣᱟᱜ ᱡᱤᱭᱚᱱ, ᱫᱷᱚᱨᱚᱢ ᱟᱨ ᱟᱹᱨᱤᱪᱟᱹᱞᱤ ᱟᱨ ᱫᱷᱚᱨᱚᱢ ᱛᱮᱠᱚ ᱟᱯᱱᱟᱨ ᱟᱠᱟᱫᱟ᱾ ᱚᱱᱟ ᱪᱤᱠᱟᱹ ᱟᱹᱫᱤᱵᱟᱹᱥᱤ ᱠᱚᱫᱚ ᱱᱤᱦᱟᱹᱛᱤ ᱥᱟᱨᱱᱟ ᱫᱷᱚᱨᱚᱢ ᱧᱟᱢ ᱫᱚᱨᱠᱟᱨ᱾ ᱱᱤᱛᱚᱜ ᱵᱚᱱ ᱧᱮᱞᱟ ᱠᱟᱢᱟᱨ ᱟᱹᱫᱤᱵᱟᱹᱥᱤ ᱩᱯᱨᱩᱢ ᱥᱮ ᱮᱱᱮᱢ᱾ ᱠᱟᱢᱟᱨ ᱠᱚᱨᱢᱟᱞᱤ ᱞᱚᱦᱚᱨᱟ ᱟᱹᱫᱤᱵᱟᱹᱥᱤ ᱠᱚᱫᱚ ᱥᱟᱱᱛᱟᱲ ᱠᱚ ᱥᱟᱶ ᱜᱮᱠᱚ ᱛᱟᱦᱮᱱᱟ᱾ ᱱᱩᱠᱩᱣᱟᱜ ᱠᱟᱹᱢᱤ ᱫᱚ ᱢᱮᱲᱦᱮᱫ ᱨᱮᱭᱟᱜ ᱡᱤᱱᱤᱥ ᱠᱚ ᱵᱮᱱᱟᱣ ᱠᱟᱱᱟ, ᱡᱮᱞᱮᱠᱟ ᱯᱟᱞ, ᱠᱩᱰᱤ, ᱥᱤᱠᱲᱤ, ᱩᱜᱽᱞᱤ, ᱛᱟᱨᱣᱟᱲᱮ ᱮᱢᱟᱱ᱾ ᱱᱩᱠᱩ ᱫᱚ ᱯᱷᱟᱹᱜᱩᱣᱟᱹ, ᱥᱚᱨᱦᱟᱭ ᱮᱢᱟᱱ ᱯᱟᱨᱟᱵᱽ ᱠᱚ ᱢᱟᱱᱟᱣᱟ᱾ ᱞᱚᱦᱚᱨᱟ ᱟᱹᱫᱤᱵᱟᱹᱥᱤ ᱫᱚ ᱵᱤᱥᱥᱚᱠᱚᱨᱢᱟ ᱵᱚᱸᱜᱟ ᱠᱚ ᱢᱟᱱᱟᱣᱮᱭᱟ᱾ ᱛᱟᱦᱞᱮ ᱱᱚᱰᱮ ᱵᱚᱱ ᱧᱮᱞ ᱠᱮᱫ ᱠᱚᱣᱟ, ᱠᱟᱢᱟᱨ ᱫᱚ, ᱠᱟᱢᱟᱨ, ᱠᱚᱨᱢᱟᱞᱤ, ᱞᱚᱦᱚᱨᱟ ᱟᱹᱫᱤᱵᱟᱹᱥᱤ ᱫᱚ ᱥᱟᱱᱛᱟᱲ ᱥᱟᱶ ᱜᱮᱠᱚ ᱛᱟᱦᱮᱱᱟ᱾ ᱟᱨ ᱱᱩᱠᱩᱣᱟᱜ ᱠᱟᱹᱢᱤ ᱦᱚᱨᱟ ᱫᱚ ᱦᱩᱭᱩᱜ ᱠᱟᱱᱟ ᱢᱮᱲᱦᱮᱫ ᱨᱮᱭᱟᱜ ᱡᱤᱱᱤᱥ ᱠᱚ ᱵᱮᱱᱟᱣᱟ, ᱡᱮᱞᱮᱠᱟ ᱯᱷᱟᱞ, ᱠᱩᱰᱤ, ᱥᱤᱠᱲᱤ, ᱩᱜᱽᱞᱤ, ᱛᱟᱨᱣᱟᱲᱮ ᱮᱢᱟᱱ᱾ ᱟᱨ ᱱᱩᱠᱩ ᱫᱚ ᱯᱷᱟᱹᱜᱩᱣᱟᱹ, ᱥᱚᱨᱦᱟᱭ ᱮᱢᱟᱱ ᱯᱟᱨᱟᱵᱽ ᱠᱚ ᱢᱟᱱᱟᱣᱟ᱾ ᱟᱨ ᱞᱚᱦᱚᱨᱟ ᱟᱹᱫᱤᱵᱟᱹᱥᱤ ᱫᱚ ᱱᱩᱠᱩ ᱫᱚ ᱵᱤᱥᱥᱚᱠᱚᱨᱢᱟ ᱠᱚ ᱵᱚᱸᱜᱟ ᱟᱭᱟ᱾ ᱤᱱᱟᱹ ᱛᱟᱭᱚᱢ ᱵᱚᱱ ᱧᱮᱞ ᱠᱚᱣᱟ ᱠᱤᱥᱟᱱ᱾ ᱠᱤᱥᱟᱱ ᱟᱹᱫᱤᱵᱟᱹᱥᱤ ᱮᱱᱮᱢ ᱥᱮ ᱩᱯᱨᱩᱢ᱾ ᱠᱤᱥᱟᱱ ᱟᱹᱫᱤᱵᱟᱹᱥᱤ ᱡᱷᱟᱲᱠᱷᱚᱸᱰ, ᱳᱰᱤᱥᱟ, ᱯᱚᱥᱪᱤᱢ ᱵᱟᱝᱞᱟ ᱯᱚᱱᱚᱛ ᱨᱮ ᱵᱷᱮᱜᱟᱨ ᱵᱷᱮᱜᱟᱨ ᱴᱚᱴᱷᱟ ᱨᱮ ᱠᱚ ᱧᱟᱢᱚᱜᱼᱟ᱾ ᱛᱟᱦᱞᱮ ᱠᱤᱥᱟᱱ ᱟᱹᱫᱤᱵᱟᱹᱥᱤ ᱫᱚ ᱚᱠᱟ ᱠᱚᱨᱮ ᱠᱚ ᱧᱟᱢᱚᱜᱼᱟ? ᱡᱷᱟᱲᱠᱷᱚᱸᱰ, ᱩᱰᱤᱥᱟ, ᱯᱚᱥᱪᱤᱢ ᱵᱚᱝᱜᱚ, ᱵᱷᱮᱜᱟᱨ ᱵᱷᱮᱜᱟᱨ ᱴᱚᱴᱷᱟ ᱠᱚᱨᱮ ᱠᱚ ᱧᱟᱢᱚᱜᱼᱟ᱾ ᱠᱤᱥᱟᱱ ᱟᱹᱫᱤᱵᱟᱹᱥᱤ ᱥᱟᱶᱛᱟ ᱨᱮ ᱵᱟᱨ ᱦᱟᱹᱴᱤᱧ ᱨᱮ ᱢᱮᱱᱟᱜ ᱠᱚᱣᱟ᱾ ᱛᱟᱦᱞᱮ ᱠᱤᱥᱟᱱ ᱟᱹᱫᱤᱵᱟᱹᱥᱤ ᱫᱚ ᱵᱟᱨ ᱦᱟᱹᱴᱤᱧ ᱨᱮ ᱢᱮᱱᱟᱜ ᱠᱚᱣᱟ, ᱥᱤᱸᱫᱩᱨᱤᱭᱟᱹ ᱟᱨ ᱛᱤᱞᱤᱭᱟᱹ᱾ ᱥᱤᱸᱫᱩᱨᱤᱭᱟᱹ ᱠᱤᱥᱟᱱ ᱟᱨ ᱛᱤᱞᱤᱭᱟᱹ ᱠᱤᱥᱟᱱ᱾ ᱥᱤᱸᱫᱩᱨᱤᱭᱟᱹ ᱠᱤᱥᱟᱱ ᱫᱚ ᱥᱤᱸᱫᱩᱨ ᱟᱨ ᱛᱤᱞᱤᱭᱟᱹ ᱠᱤᱥᱟᱱ ᱫᱚ ᱛᱮᱞ ᱥᱮ ᱥᱩᱱᱩᱢ ᱵᱟᱯᱞᱟ ᱚᱠᱛᱚ ᱨᱮᱠᱚ ᱵᱮᱵᱷᱟᱨᱟ᱾ ᱛᱟᱦᱞᱮ ᱛᱮᱞᱤᱭᱟᱹ ᱟᱨ ᱥᱤᱸᱫᱩᱨᱤᱭᱟᱹ ᱟᱹᱫᱤᱵᱟᱹᱥᱤ ᱠᱤᱥᱟᱱ ᱫᱚ ᱪᱮᱫ ᱞᱮᱠᱟ ᱨᱮᱵᱚᱱ ᱪᱤᱱᱦᱟᱹᱣ ᱠᱚᱣᱟ? ᱱᱩᱠᱩ ᱫᱚ ᱡᱟᱦᱟᱸ ᱵᱟᱯᱞᱟ ᱚᱠᱛᱚ ᱨᱮ ᱟᱠᱚᱣᱟᱜ ᱟᱹᱨᱤᱪᱟᱹᱞᱤ ᱢᱮᱱᱟᱜᱼᱟ, ᱩᱱᱠᱩ ᱫᱚ ᱟᱫᱷᱮᱱ ᱠᱚᱫᱚ ᱥᱤᱸᱫᱩᱨ ᱠᱚ ᱵᱮᱵᱷᱟᱨᱟ, ᱟᱫᱷᱮᱱ ᱠᱚᱫᱚ ᱥᱩᱱᱩᱢ ᱠᱚ ᱵᱮᱵᱷᱟᱨᱟ᱾ ᱚᱱᱟ ᱞᱟᱹᱜᱤᱫ ᱱᱩᱠᱩᱣᱟᱜ ᱵᱮᱵᱷᱟᱨ ᱤᱫᱤ ᱠᱟᱛᱮ ᱟᱵᱚ ᱵᱚᱱ ᱵᱟᱰᱟᱭ ᱫᱟᱲᱮᱭᱟᱜᱼᱟ ᱚᱠᱟ ᱚᱠᱟ ᱟᱹᱫᱤᱵᱟᱹᱥᱤ ᱨᱤᱱ ᱠᱟᱱᱟ ᱠᱚ ᱢᱮᱱᱛᱮ᱾ ᱤᱱᱟᱹ ᱯᱚᱨᱮ ᱵᱚᱱ ᱧᱮᱞᱟ ᱤᱱᱟᱹ ᱯᱚᱨᱮ ᱵᱚᱱ ᱧᱮᱞᱟ, ᱵᱟᱱᱟᱨ ᱥᱟᱶᱜᱮ ᱵᱟᱯᱞᱟ ᱫᱚ ᱦᱩᱭᱩᱜᱼᱟ᱾ ᱢᱟᱱᱮ ᱛᱮᱞᱤᱭᱟ ᱟᱹᱫᱤᱵᱟᱹᱥᱤ ᱟᱨ ᱥᱤᱸᱫᱩᱨ ᱟᱹᱫᱤᱵᱟᱹᱥᱤ ᱥᱟᱶ ᱦᱚᱸ ᱟᱠᱚ ᱟᱠᱚ ᱵᱟᱱᱟᱨ ᱥᱟᱶ ᱨᱮᱜᱮ ᱵᱟᱯᱞᱟ ᱫᱚ ᱦᱩᱭᱩᱜᱼᱟ᱾ ᱢᱮᱱᱠᱷᱟᱱ ᱵᱟᱯᱞᱟ ᱨᱮᱱᱟᱜ ᱮᱛᱚᱦᱚᱵ ᱫᱚ ᱠᱚᱲᱟ ᱯᱟᱦᱴᱟ ᱠᱷᱚᱱ ᱜᱮ ᱦᱩᱭᱩᱜᱼᱟ᱾ ᱛᱟᱦᱞᱮ ᱠᱤᱥᱟᱱ ᱟᱹᱫᱤᱵᱟᱹᱥᱤ ᱫᱚ ᱵᱟᱯᱞᱟ ᱨᱮᱱᱟᱜ ᱯᱨᱚᱥᱛᱟᱵ ᱫᱚ ᱥᱮ ᱵᱟᱯᱞᱟ ᱨᱮᱱᱟᱜ ᱠᱟᱛᱷᱟ ᱫᱚ ᱠᱚᱲᱟ ᱯᱟᱦᱴᱟ ᱥᱮᱫ ᱠᱷᱚᱱ ᱜᱮ ᱦᱩᱭᱩᱜᱼᱟ᱾ ᱵᱷᱟᱭᱭᱟ ᱟᱨ ᱵᱟᱝ ᱵᱨᱟᱦᱢᱚᱬ ᱦᱚᱛᱮᱛᱮ ᱠᱟᱹᱢᱤ ᱦᱚᱨᱟ ᱠᱚ ᱯᱩᱨᱟᱹᱜᱼᱟ᱾ ᱱᱩᱠᱩ ᱠᱤᱥᱟᱱ ᱟᱹᱫᱤᱵᱟᱹᱥᱤ ᱠᱚᱫᱚ ᱵᱷᱟᱭᱭᱟ ᱟᱨ ᱵᱟᱝᱠᱷᱟᱱ ᱫᱚ ᱵᱨᱟᱦᱢᱚᱬ ᱦᱚᱛᱮᱛᱮ ᱥᱮ ᱵᱟᱵᱽᱲᱮ ᱦᱚᱛᱮᱛᱮ ᱠᱟᱹᱢᱤ ᱦᱚᱨᱟ ᱠᱚᱫᱚ ᱦᱩᱭᱩᱜᱼᱟ᱾ ᱠᱤᱥᱟᱱ ᱟᱹᱫᱤᱵᱟᱹᱥᱤ ᱢᱚᱦᱚᱛ ᱟᱨ ᱥᱚᱨᱫᱟᱨ ᱠᱚ ᱢᱮᱛᱟ ᱠᱚᱣᱟ᱾ ᱛᱟᱦᱞᱮ ᱠᱤᱥᱟᱱ ᱟᱹᱫᱤᱵᱟᱹᱥᱤ ᱫᱚ ᱪᱤᱞᱤ ᱠᱚ ᱢᱮᱛᱟ ᱠᱚᱣᱟ? ᱢᱚᱦᱚᱛ ᱟᱨ ᱵᱟᱝᱠᱷᱟᱱ ᱥᱚᱨᱫᱟᱨ ᱠᱚ ᱢᱮᱛᱟ ᱠᱚᱣᱟ᱾ ᱥᱚᱨᱫᱟᱨ ᱫᱚ ᱠᱳᱛᱣᱟᱨ ᱦᱚᱸᱠᱚ ᱢᱮᱛᱟ ᱠᱚᱣᱟ᱾ ᱛᱟᱦᱞᱮ ᱥᱚᱨᱫᱟᱨ ᱫᱚ ᱪᱤᱞᱤ ᱠᱚ ᱢᱮᱛᱟ ᱠᱚᱣᱟ? ᱠᱳᱛᱣᱟᱨ ᱦᱚᱸᱠᱚ ᱢᱮᱛᱟ ᱠᱚᱣᱟ᱾ ᱱᱚᱣᱟ ᱨᱮᱭᱟᱜ ᱢᱩᱬᱩᱫ ᱠᱟᱹᱢᱤ ᱫᱚ ᱟᱹᱛᱩ ᱨᱤᱱᱤᱡ ᱢᱩᱬᱩᱫ ᱦᱚᱲᱟᱜ ᱜᱚᱲᱚ ᱮᱢᱚᱜ ᱠᱟᱱᱟ᱾ ᱛᱟᱦᱞᱮ ᱠᱳᱛᱣᱟᱨ ᱥᱮ ᱥᱚᱨᱫᱟᱨ ᱫᱚ ᱟᱹᱛᱩ ᱨᱤᱱᱤᱡ ᱢᱩᱬᱩᱫ ᱦᱚᱲ ᱠᱚ ᱦᱩᱭ ᱫᱟᱲᱮᱭᱟᱜᱼᱟ᱾ ᱱᱩᱠᱩ ᱫᱚ ᱯᱟᱹᱜᱩᱣᱟᱹ, ᱱᱟᱜᱽ, ᱠᱷᱟᱹᱱᱤ, ᱠᱚᱨᱢᱟ, ᱡᱤᱛᱤᱭᱟᱹ, ᱥᱚᱦᱨᱟᱭ ᱮᱢᱟᱱ ᱯᱟᱨᱟᱵᱽ ᱠᱚ ᱢᱟᱱᱟᱣᱟ᱾ ᱛᱟᱦᱞᱮ ᱱᱩᱠᱩ ᱫᱚ ᱪᱮᱫ ᱪᱮᱫ ᱯᱟᱨᱟᱵᱽ ᱠᱚ ᱢᱟᱱᱟᱣᱟ? ᱯᱷᱟᱹᱜᱩᱣᱟᱹ, ᱱᱟᱜᱽ, ᱠᱷᱟᱹᱱᱤ, ᱠᱚᱨᱢᱟ, ᱡᱤᱛᱤᱭᱟᱹ ᱟᱨ ᱥᱚᱦᱨᱟᱭ ᱮᱢᱟᱱ ᱯᱟᱨᱟᱵᱽ ᱠᱚ ᱢᱟᱱᱟᱣᱟ᱾ ᱛᱟᱦᱞᱮ ᱟᱵᱚ ᱵᱚᱱ ᱵᱟᱰᱟᱭ ᱠᱮᱜᱼᱟ ᱠᱤᱥᱟᱱ ᱟᱹᱫᱤᱵᱟᱹᱥᱤ, ᱠᱤᱥᱟᱱ ᱟᱹᱫᱤᱵᱟᱹᱥᱤ ᱤᱫᱤ ᱠᱟᱛᱮᱫ ᱢᱤᱫ ᱵᱟᱨ ᱠᱟᱛᱷᱟ ᱵᱚᱱ ᱵᱟᱰᱟᱭ ᱠᱮᱜᱼᱟ᱾ ᱱᱩᱠᱩ ᱫᱚ ᱡᱷᱟᱲᱠᱷᱚᱸᱰ, ᱩᱰᱤᱥᱟ, ᱯᱚᱥᱪᱤᱢ ᱵᱚᱝᱜᱚ, ᱵᱷᱮᱜᱟᱨ ᱵᱷᱮᱜᱟᱨ ᱴᱚᱴᱷᱟ ᱠᱚᱨᱮ ᱠᱚ ᱧᱟᱢᱚᱜᱼᱟ᱾ ᱟᱨ ᱠᱤᱥᱟᱱ ᱟᱹᱫᱤᱵᱟᱹᱥᱤ ᱫᱚ ᱥᱟᱶᱛᱟ ᱨᱮ ᱵᱟᱨ ᱦᱟᱹᱴᱤᱧ ᱨᱮ ᱢᱮᱱᱟᱜ ᱠᱚᱣᱟ, ᱵᱟᱨ ᱦᱟᱹᱴᱤᱧ ᱨᱮ ᱢᱮᱱᱟᱜ ᱠᱚᱣᱟ, ᱥᱤᱸᱫᱩᱨᱤᱭᱟᱹ ᱠᱤᱥᱟᱱ ᱟᱨ ᱛᱮᱞᱤᱭᱟ ᱠᱤᱥᱟᱱ᱾ ᱟᱨ ᱱᱩᱠᱩ ᱥᱤᱸᱫᱩᱨᱤᱭᱟᱹ ᱠᱤᱥᱟᱱ ᱫᱚ ᱥᱤᱸᱫᱩᱨ ᱟᱨ ᱛᱮᱞᱤᱭᱟ ᱠᱤᱥᱟᱱ ᱫᱚ ᱛᱮᱞ ᱥᱮ ᱥᱩᱱᱩᱢ ᱵᱟᱯᱞᱟ ᱚᱠᱛᱚ ᱨᱮᱠᱚ ᱵᱮᱵᱷᱟᱨᱟ᱾ ᱚᱸᱰᱮ ᱠᱚ ᱵᱟᱰᱟᱭᱟ ᱱᱩᱠᱩ ᱫᱚ ᱛᱮᱞᱤᱭᱟᱹ ᱠᱤᱥᱟᱱ ᱠᱟᱱᱟ ᱠᱚ ᱥᱮ ᱥᱤᱸᱫᱩᱨᱤᱭᱟᱹ ᱠᱤᱥᱟᱱ ᱟᱹᱫᱤᱵᱟᱹᱥᱤ ᱠᱟᱱᱟ ᱠᱚ᱾ ᱵᱟᱨᱭᱟ ᱟᱨ ᱵᱟᱱᱟᱨ ᱥᱟᱶ ᱨᱮᱜᱮ ᱵᱟᱯᱞᱟ ᱫᱚ ᱦᱩᱭᱩᱜᱼᱟ᱾ ᱛᱟᱦᱞᱮ ᱚᱱᱟ ᱥᱤᱸᱫᱩᱨ ᱟᱨ ᱛᱮᱞᱤᱭᱟ ᱠᱤᱥᱟᱱ ᱟᱹᱫᱤᱵᱟᱹᱥᱤ ᱫᱚ ᱟᱠᱚ ᱵᱟᱱᱟᱨ ᱨᱮᱜᱮ ᱵᱟᱯᱞᱟ ᱫᱚ ᱦᱩᱭᱩᱜᱼᱟ᱾ ᱵᱷᱚᱭᱭᱟ ᱟᱨ ᱵᱟᱝᱠᱷᱟᱱ ᱵᱨᱟᱦᱢᱚᱬ ᱥᱮ ᱵᱟᱵᱷᱬᱮ ᱫᱟᱨᱟᱭ ᱛᱮᱜᱮ ᱱᱚᱣᱟ ᱠᱟᱹᱢᱤ ᱠᱚᱫᱚ ᱦᱩᱭ ᱫᱟᱲᱮᱭᱟᱜᱼᱟ, ᱵᱟᱯᱞᱟ ᱠᱟᱹᱢᱤ ᱠᱚᱫᱚ᱾ ᱠᱤᱥᱟᱱ ᱠᱚ ᱢᱚᱦᱚᱛ ᱟᱨ ᱥᱚᱨᱫᱟᱨ, ᱢᱚᱦᱚᱛ ᱠᱤᱢᱵᱟ ᱥᱚᱨᱫᱟᱨ ᱠᱚ ᱢᱮᱛᱟ ᱠᱚᱣᱟ᱾ ᱥᱚᱨᱫᱟᱨ ᱫᱚ ᱠᱳᱛᱣᱟᱨ ᱦᱚᱸᱠᱚ ᱢᱮᱛᱟ ᱠᱚᱣᱟ, ᱠᱳᱛᱣᱟᱨ ᱠᱚ ᱢᱮᱛᱟ ᱠᱚᱣᱟ᱾ ᱱᱚᱣᱟ ᱨᱮᱭᱟᱜ ᱢᱩᱬᱩᱫ ᱠᱟᱹᱢᱤ ᱫᱚ ᱟᱹᱛᱩ ᱨᱤᱱᱤᱡ ᱢᱩᱬᱩᱫ ᱦᱚᱲᱟᱜ ᱜᱚᱲᱚ ᱮᱢᱚᱜ ᱠᱟᱱᱟ᱾ ᱩᱱᱠᱩ ᱠᱚ ᱯᱟᱹᱜᱩᱣᱟᱹ, ᱱᱟᱜᱽᱠᱷᱟᱹᱞᱤ, ᱠᱚᱨᱢᱟ, ᱡᱤᱛᱤᱭᱟᱹ ᱟᱨ ᱥᱚᱦᱨᱟᱭ ᱮᱢᱟᱱ ᱯᱚᱨᱚᱵᱽ ᱠᱚ ᱢᱟᱱᱟᱣᱟ᱾ ᱛᱮᱦᱮᱧᱟᱜ ᱟᱹᱫᱤᱵᱟᱹᱥᱤ ᱠᱚᱣᱟᱜ ᱮᱱᱮᱢ ᱫᱚ ᱥᱮ ᱩᱯᱨᱩᱢ ᱫᱚ ᱱᱚᱰᱮ ᱜᱮ ᱪᱟᱵᱟᱭᱮᱱᱟ᱾ ᱛᱮᱦᱮᱧ ᱨᱤᱱ ᱟᱹᱫᱤᱵᱟᱹᱥᱤ ᱠᱚᱫᱚ ᱠᱚ ᱛᱟᱦᱮᱸ ᱠᱟᱱᱟ ᱠᱚᱨᱢᱟᱞᱤ, ᱠᱟᱢᱟᱨ ᱟᱨ ᱠᱤᱥᱟᱱ ᱟᱹᱫᱤᱵᱟᱹᱥᱤ᱾ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱪᱮᱱᱮᱞ ᱦᱚᱸᱵᱚ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ᱾ ᱟᱨ ᱤᱧᱟᱹᱜ ᱵᱷᱤᱰᱤᱭᱳ ᱵᱚᱱ ᱰᱤᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ ᱟᱨ ᱥᱮᱱᱚᱜ ᱥᱮᱱᱚᱜ ᱛᱮ ᱡᱚᱴᱟᱣ ᱠᱚᱴᱷᱮᱱ, ᱜᱟᱛᱮ ᱠᱚᱴᱷᱮᱱ ᱥᱮᱭᱟᱨ ᱛᱟᱵᱚᱱ ᱯᱮ ᱟᱨ ᱠᱚᱢᱮᱱᱴ ᱟᱛᱮᱫ ᱵᱟᱰᱟᱭ ᱦᱚᱪᱚᱧ ᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱢᱮᱱᱛᱮ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ, ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾